ᱱᱚᱣᱟ ᱵᱟᱥᱠᱮ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱠᱚᱜᱮ ᱤᱧᱟᱹᱜ ᱥᱟᱹᱜᱩᱱ ᱡᱚᱦᱟᱨ᱾ ᱟᱨ ᱤᱧ ᱜᱮ ᱢᱟᱱ ᱥᱭᱟᱢ ᱵᱟᱥᱠᱮ᱾ ᱟᱫᱚ ᱛᱮᱦᱮᱧ ᱱᱚᱣᱟ ᱵᱷᱤᱰᱤᱭᱳ ᱨᱮ ᱞᱟᱹᱭ ᱥᱚᱫᱚᱨ ᱟᱵᱚᱱᱟ ᱡᱮ ᱵᱟᱦᱟ ᱥᱚᱦᱨᱟᱭ ᱫᱚ ᱪᱮᱫᱟᱜ ᱵᱚᱱ ᱢᱮᱱᱮᱜᱼᱟ ᱢᱮᱱᱛᱮ᱾ ᱢᱟ ᱛᱚᱵᱮ ᱵᱚᱱ ᱮᱛᱚᱦᱚᱵ ᱞᱮᱜᱮ᱾ ᱡᱚᱦᱟᱨ᱾ ᱵᱟᱦᱟ ᱟᱨ ᱥᱚᱦᱨᱟᱭ ᱫᱚ ᱟᱵᱚ ᱠᱷᱮᱨᱣᱟᱲ ᱵᱚᱝᱥᱚ ᱫᱷᱚᱨᱚᱢ ᱨᱮᱱᱟᱝ ᱟᱹᱰᱤ ᱢᱟᱨᱟᱝ ᱯᱟᱨᱟᱵᱽ ᱠᱟᱱᱟ᱾ ᱱᱚᱣᱟ ᱯᱟᱨᱟᱵᱽ ᱫᱚ ᱥᱟᱞ ᱨᱮ ᱢᱤᱫ ᱫᱷᱟᱣ ᱵᱚᱱ ᱢᱟᱱᱟᱣᱟ᱾ ᱵᱟᱦᱟ ᱟᱨ ᱥᱚᱦᱨᱟᱭ ᱫᱚ ᱢᱟᱹᱱᱢᱤ ᱡᱤᱣᱤ ᱨᱮ ᱨᱟᱹᱥᱠᱟᱹᱭ ᱟᱹᱜᱩᱭᱟ᱾ ᱚᱱᱟᱛᱮ ᱚᱱᱟ ᱯᱟᱨᱟᱵᱽ ᱥᱮᱴᱮᱨᱚᱜ ᱢᱟᱲᱟᱝ ᱠᱷᱚᱱ ᱥᱟᱡᱟᱣ ᱥᱟᱯᱲᱟᱣ ᱨᱮᱵᱚᱱ ᱛᱟᱦᱮᱱᱟ᱾ ᱵᱟᱦᱟ ᱫᱚ ᱱᱟᱣᱟ ᱥᱟᱞ ᱨᱮᱱᱟᱝ ᱠᱷᱩᱥᱤ ᱟᱹᱜᱩ ᱟᱛᱮ ᱵᱤᱨ ᱵᱩᱨᱩ, ᱫᱟᱨᱮ ᱱᱟᱹᱲᱤ, ᱥᱟᱜᱮᱱ ᱰᱩᱜᱤ ᱟᱨ ᱡᱚ ᱵᱟᱦᱟ ᱥᱚ ᱥᱚᱸᱫᱷᱟᱲ ᱛᱮ ᱢᱚᱱᱮᱭ ᱡᱤᱭᱟᱹᱲ ᱨᱮᱭᱟᱲ ᱡᱤᱭᱟᱹᱲᱟ᱾ ᱚᱱᱟᱛᱮ ᱟᱵᱚ ᱫᱚ ᱚᱱᱟ ᱫᱟᱨᱮ ᱱᱟᱹᱲᱤ ᱡᱚ ᱵᱟᱦᱟ ᱛᱮ ᱵᱟᱦᱟ ᱠᱟᱛᱮ ᱱᱟᱣᱟ ᱥᱟᱞ ᱵᱟᱦᱟ ᱵᱚᱱ ᱢᱟᱱᱟᱣᱟ᱾ ᱟᱵᱚ ᱫᱚ ᱵᱚᱸᱜᱟ ᱵᱩᱨᱩ ᱨᱮ ᱟᱹᱰᱤ ᱵᱤᱥᱣᱟᱥ ᱟᱨ ᱢᱟᱱᱟᱣ ᱵᱟᱛᱟᱣ ᱛᱟᱵᱚᱱ ᱢᱮᱱᱟᱜᱼᱟ᱾ ᱚᱱᱟᱛᱮ ᱵᱚ ᱵᱤᱱ ᱵᱚᱸᱜᱟ ᱵᱩᱨᱩ ᱠᱟᱛᱮ ᱵᱤᱨ ᱵᱩᱨᱩ ᱫᱟᱨᱮ ᱱᱟᱹᱲᱤ ᱨᱮᱱᱟᱝ ᱵᱟᱦᱟ, ᱱᱟᱣᱟ ᱡᱚ ᱵᱟᱦᱟ ᱵᱟᱝ ᱵᱚᱱ ᱡᱚᱢᱟ᱾ ᱚᱱᱟᱛᱮ ᱵᱟᱦᱟ ᱵᱚᱸᱜᱟ ᱢᱩᱞᱩᱜ ᱮᱱ ᱠᱷᱟᱱ ᱜᱮ ᱵᱟᱦᱟ ᱵᱚᱱ ᱵᱚᱸᱜᱟᱭᱟ᱾ ᱚᱱᱟᱛᱮ ᱵᱟᱦᱟ ᱦᱚᱸ ᱞᱚᱜᱚᱱ ᱵᱚᱱ ᱵᱚᱸᱜᱟᱭᱟ ᱡᱮ ᱱᱟᱭᱠᱮ ᱟᱨ ᱱᱟᱭᱠᱮ ᱵᱩᱰᱷᱤ ᱫᱚ ᱵᱟᱦᱟ ᱟᱹᱣᱨᱤ ᱵᱚᱸᱜᱟᱭ ᱵᱷᱳᱨ ᱟᱹᱰᱤ ᱟᱨᱱᱤᱠ ᱨᱮᱠᱤᱱ ᱛᱟᱦᱮᱱᱟ᱾ ᱡᱟᱦᱟᱸ ᱟᱹᱛᱩ ᱠᱚᱨᱮ ᱢᱟᱲᱟᱝ ᱠᱚ ᱵᱟᱦᱟᱜ ᱠᱷᱟᱱ, ᱚᱱᱟ ᱟᱹᱛᱩ ᱨᱮᱱᱟᱝ ᱡᱟᱦᱟᱱᱟᱜ ᱡᱚᱢ ᱧᱩ ᱵᱟᱝ ᱜᱟᱱᱚᱜᱼᱟ ᱟᱨ ᱫᱟᱜ ᱧᱩ ᱴᱷᱟᱹᱨᱩ ᱵᱟᱝ ᱜᱟᱱᱚᱜᱼᱟ᱾ ᱚᱱᱟᱛᱮ ᱞᱚᱜᱚᱱ ᱜᱮ ᱢᱩᱞᱩᱜ ᱥᱟᱶᱛᱮ ᱵᱟᱦᱟ ᱫᱚᱵᱚᱱ ᱵᱚᱸᱜᱟᱭᱟ᱾ ᱵᱟᱦᱟ ᱵᱚᱸᱜᱟ ᱪᱟᱸᱫᱚᱭ ᱢᱩᱞᱩᱜ ᱮᱱ ᱠᱷᱟᱱ ᱜᱮ ᱵᱟᱦᱟ ᱢᱟᱹᱦᱤᱛ ᱫᱚ ᱞᱮᱠᱷᱟ ᱮᱦᱚᱵ ᱮᱱᱟ᱾ ᱚᱱᱟ ᱵᱟᱦᱟ ᱧᱩᱛᱩᱢ ᱛᱮᱜᱮ ᱚᱱᱟ ᱪᱟᱸᱫᱚ ᱫᱚ ᱵᱟᱦᱟ ᱵᱚᱸᱜᱟ ᱵᱚᱱ ᱧᱩᱛᱩᱢ ᱟᱠᱟᱜᱼᱟ᱾ ᱵᱟᱦᱟ ᱟᱨ ᱥᱚᱦᱨᱟᱭ ᱫᱚ ᱟᱵᱚᱨᱮ ᱢᱟᱨᱟᱝ ᱯᱟᱨᱟᱵᱽ ᱞᱮᱠᱟᱛᱮ ᱜᱮ ᱦᱚᱯᱚᱱ ᱮᱨᱟ, ᱢᱤᱥᱮᱨᱟ, ᱫᱮᱼᱵᱷᱟᱹᱜᱤᱱ ᱠᱚᱫᱚ ᱵᱚᱱ ᱱᱮᱣᱛᱟ ᱟᱹᱜᱩ ᱠᱚᱜᱮᱭᱟ᱾ ᱦᱚᱯᱚᱱ ᱮᱨᱟ, ᱢᱤᱥᱮᱨᱟ ᱟᱨ ᱫᱮᱼᱵᱷᱟᱹᱜᱤᱱ ᱛᱟᱦᱮᱱ ᱛᱩᱞᱩᱡ ᱡᱩᱫᱤ ᱵᱟᱦᱟ ᱟᱨ ᱥᱚᱦᱨᱟᱭ ᱨᱮ ᱵᱟᱢ ᱱᱮᱣᱛᱟ ᱵᱟᱨᱛᱮ ᱞᱮᱫ ᱠᱚᱣᱟ, ᱮᱱᱠᱷᱟᱱ ᱥᱟᱶᱛᱟ ᱨᱤᱱ ᱚᱵᱷᱟᱜᱽᱭᱚ ᱦᱚᱲ ᱠᱟᱱᱟᱢ᱾ ᱚᱱᱟᱛᱮ ᱱᱚᱣᱟ ᱯᱟᱨᱟᱵᱽ ᱨᱮᱫᱚ ᱨᱮᱸᱜᱮᱡ ᱛᱟᱭ ᱠᱤᱥᱟᱹᱬ ᱛᱟᱭ, ᱡᱟᱦᱟᱸ ᱜᱮ ᱟᱱᱴᱟᱜ ᱠᱩᱲᱟᱹᱜ, ᱱᱩᱠᱩ ᱫᱚ ᱵᱚᱱ ᱱᱮᱣᱛᱟ ᱠᱚᱜᱮᱭᱟ᱾ ᱦᱚᱯᱚᱱ ᱮᱨᱟ, ᱢᱤᱥᱮᱨᱟ ᱦᱚᱸ ᱵᱟᱦᱟ ᱥᱚᱦᱨᱟᱭ ᱨᱮᱫᱚ ᱟᱯᱟ ᱵᱟᱨᱮ ᱚᱲᱟᱜ ᱜᱟᱛᱮ ᱟᱲᱮ ᱜᱮ ᱦᱤᱡᱩᱜ ᱥᱟᱱᱟ ᱠᱚᱣᱟ ᱟᱨ ᱩᱱᱠᱩ ᱦᱤᱡᱩᱜ ᱞᱟᱹᱜᱤᱫ ᱚᱲᱟᱜ ᱵᱷᱤᱛᱟᱹᱨ ᱵᱚᱸᱜᱟ ᱵᱩᱨᱩ ᱦᱚᱸ ᱟᱹᱰᱤ ᱟᱸᱥ ᱠᱚ ᱛᱟᱦᱮᱱᱟ ᱟᱨ ᱠᱚᱭᱚᱜ ᱫᱟᱨᱟᱢ ᱠᱚ ᱛᱟᱦᱮᱱᱟ᱾ ᱪᱤᱠᱟᱹᱛᱮ ᱩᱱᱠᱩ ᱫᱤᱯᱤᱞ ᱟᱹᱜᱩ ᱦᱟᱺᱰᱤ ᱵᱚᱸᱜᱟ ᱵᱩᱨᱩ ᱠᱚᱦᱚᱸ ᱠᱚ ᱟᱸᱥᱚᱜᱼᱟ᱾ ᱚᱱᱟᱛᱮ ᱟᱵᱚ ᱥᱟᱶᱛᱟ ᱨᱮ ᱦᱚᱯᱚᱱ ᱮᱨᱟ, ᱢᱤᱥᱮᱨᱟ ᱫᱤᱯᱤᱞ ᱟᱹᱜᱩ ᱦᱟᱺᱰᱤ ᱫᱚ ᱵᱷᱤᱛᱟᱹᱨ ᱨᱮᱵᱚᱱ ᱵᱚᱸᱜᱟᱭᱟ᱾ ᱵᱚᱸᱜᱟ ᱠᱟᱛᱮ ᱟᱛᱳ ᱴᱚᱞᱟ ᱯᱟᱲᱟ ᱨᱮᱱ ᱦᱟᱲᱟᱢ ᱦᱚᱲ, ᱵᱩᱰᱷᱤ ᱦᱚᱲ ᱠᱚ ᱦᱚᱸ ᱠᱚ ᱟᱸᱥᱚᱜᱼᱟ ᱡᱮ ᱢᱟᱹᱭ ᱡᱟᱶᱟᱭ ᱫᱤᱯᱤᱞ ᱟᱹᱜᱩ ᱦᱟᱺᱰᱤ ᱠᱟᱱᱟ᱾ ᱟᱫᱚ ᱡᱚᱛᱚ ᱠᱚ ᱧᱩ ᱦᱟᱹᱴᱤᱧ ᱡᱚᱝᱟ᱾ ᱵᱟᱦᱟ ᱟᱨ ᱥᱚᱦᱨᱟᱭ ᱫᱚ ᱵᱟᱱᱟᱨ ᱢᱤᱫ ᱞᱮᱠᱟ ᱵᱚᱱ ᱢᱟᱱᱟᱣ ᱵᱟᱛᱟᱣ ᱞᱮᱠᱷᱟᱱ᱾ ᱚᱱᱟᱛᱮ ᱥᱚᱦᱨᱟᱭ ᱨᱮ ᱡᱩᱫᱤ ᱥᱚᱦᱨᱟᱭ ᱵᱚᱸᱜᱟ ᱵᱟᱢ ᱫᱟᱲᱮᱭᱟᱫᱼᱟ, ᱮᱱᱠᱷᱟᱱ ᱵᱟᱦᱟ ᱨᱮ ᱨᱮᱦᱚᱸ ᱚᱱᱟ ᱥᱚᱦᱨᱟᱭ ᱵᱚᱸᱜᱟ ᱜᱮ ᱵᱚᱸᱜᱟ ᱨᱩᱣᱟᱹᱲ ᱢᱮ, ᱚᱱᱟ ᱜᱟᱱᱚᱜᱼᱟ᱾ ᱚᱱᱟᱛᱮ ᱦᱟᱯᱲᱟᱢ ᱠᱚ ᱥᱮᱫᱟᱭ ᱠᱷᱚᱱ ᱚᱱᱠᱟ ᱵᱚᱸᱜᱟ ᱵᱩᱨᱩ ᱠᱚ ᱜᱟᱱ ᱟᱹᱜᱩ ᱟᱠᱟᱫᱼᱟ ᱟᱨ ᱵᱚᱸᱜᱟ ᱵᱩᱨᱩ ᱠᱚᱦᱚᱸ ᱠᱚ ᱟᱛᱟᱝ ᱟᱠᱟᱫ ᱜᱮᱭᱟ᱾ ᱚᱱᱟ ᱛᱮᱵᱚᱱ ᱢᱮᱱᱟ ᱵᱟᱦᱟ ᱟᱨ ᱥᱚᱦᱨᱟᱭ ᱫᱚ᱾ ᱟᱵᱚ ᱫᱚ ᱵᱟᱦᱟ ᱵᱚᱸᱜᱟ ᱠᱷᱚᱱ ᱜᱮ ᱵᱩᱨᱩ ᱦᱟᱨᱟ ᱥᱮᱸᱫᱽᱨᱟ ᱠᱟᱨᱠᱟ ᱵᱚᱱ ᱚᱰᱚᱠ ᱠᱚᱜᱼᱟ᱾ ᱵᱩᱨᱩ ᱦᱟᱨᱟ ᱨᱮ ᱦᱚᱸ ᱱᱟᱣᱟ ᱡᱚ ᱵᱟᱦᱟ ᱚᱱᱟ ᱚᱠᱛᱚ ᱜᱮ ᱮᱦᱚᱵ ᱠᱚᱜᱼᱟ᱾ ᱚᱱᱟᱛᱮ ᱢᱩᱞᱩᱜ 5 ᱢᱟᱦᱟ ᱨᱮᱜᱮ ᱵᱟᱦᱟ ᱵᱚᱱ ᱵᱟᱦᱟ ᱞᱮᱱᱠᱷᱟᱱ ᱵᱩᱨᱩ ᱦᱟᱨᱟ ᱥᱮᱸᱫᱽᱨᱟ ᱠᱟᱨᱠᱟᱜ ᱨᱮ ᱱᱟᱣᱟ ᱡᱚ ᱵᱟᱦᱟ ᱵᱚᱱ ᱡᱚᱢ ᱨᱮᱦᱚᱸ ᱞᱟᱡ ᱦᱟᱹᱥᱩ, ᱵᱚᱦᱚᱜ ᱦᱟᱹᱥᱩ ᱟᱞᱚ ᱦᱩᱭᱩᱜ ᱢᱟ ᱟᱨ ᱵᱩᱨᱩ ᱫᱮᱡᱚᱜ ᱡᱚᱦᱚᱜ ᱜᱩᱛᱨᱩᱫ ᱥᱮᱛᱟ ᱠᱚ ᱟᱞᱚ ᱠᱚ ᱡᱷᱟᱢᱯᱟ ᱢᱟ ᱢᱮᱱᱛᱮᱫ ᱵᱚᱱ ᱨᱚᱲ ᱵᱟᱠᱷᱮᱬ ᱠᱟᱜᱼᱟ᱾ ᱠᱩᱸᱭᱰᱤ ᱢᱟᱛᱠᱚᱢ ᱠᱚ ᱟᱞᱚ ᱠᱚ ᱦᱩᱛᱤ ᱢᱟ ᱢᱮᱱᱛᱮ ᱵᱚᱱ ᱨᱚᱲ ᱠᱟᱜᱼᱟ᱾ ᱟᱵᱚᱨᱤᱱ ᱵᱚᱸᱜᱟ ᱵᱩᱨᱩ ᱫᱚ ᱱᱩᱱᱟᱹᱜ ᱠᱚ ᱥᱚᱛᱟ ᱡᱮ ᱡᱟᱦᱟᱸ ᱵᱚᱱ ᱨᱚᱲ ᱵᱟᱠᱷᱮᱬ ᱠᱟᱜᱼᱟ, ᱚᱱᱟ ᱦᱩᱭᱩᱜᱼᱟ᱾ ᱢᱮᱱᱠᱷᱟᱱ ᱵᱚᱸᱜᱟ ᱵᱩᱨᱩ ᱞᱟᱹᱜᱤᱫ ᱛᱮ ᱥᱚᱛ ᱱᱤᱨᱟᱹᱭ ᱨᱮ ᱛᱟᱦᱮᱱ ᱟᱹᱰᱤ ᱞᱟᱹᱠᱛᱤᱜᱼᱟ᱾ ᱡᱩᱫᱤ ᱵᱤᱱ ᱵᱚᱸᱜᱟ ᱵᱩᱨᱩ ᱠᱟᱛᱮ ᱱᱟᱣᱟ ᱯᱷᱚᱞ ᱯᱟᱠᱚᱲ ᱵᱚᱱ ᱡᱚᱢᱟ ᱟᱨ ᱥᱮᱸᱫᱽᱨᱟ ᱠᱟᱨᱠᱟ ᱵᱩᱨᱩ ᱦᱟᱨᱟ ᱵᱚᱱ ᱫᱮᱡᱚᱜᱼᱟ, ᱮᱱᱠᱷᱟᱱ ᱵᱩᱨᱩ ᱦᱚᱸ ᱵᱟᱜᱟᱦᱤᱜᱼᱟ᱾ ᱚᱱᱟᱛᱮ ᱥᱮᱫᱟᱭ ᱦᱟᱯᱲᱟᱢ ᱠᱚᱠᱚ ᱢᱮᱱ ᱟᱠᱟᱫ ᱡᱮ ᱩᱱ ᱡᱚᱦᱚᱜ ᱫᱚ ᱛᱩᱭᱩ ᱦᱚᱸᱭ ᱛᱟᱹᱨᱩᱵᱚᱜᱼᱟ᱾ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱟᱯᱮ ᱥᱟᱱᱟᱢ ᱠᱚ ᱡᱚᱦᱟᱨ᱾